ᱦᱟᱭ ᱜᱟᱛᱮ ᱠᱚ, ᱤᱧ ᱜᱮ ᱥᱩᱠᱟᱱᱛᱚ ᱦᱟᱸᱥᱫᱟ, ᱥᱚᱦᱨᱟᱭ ᱤᱭᱩᱴᱩᱵᱽ ᱪᱮᱱᱮᱞ ᱠᱷᱚᱱ ᱥᱟᱱᱟᱢ ᱠᱚᱜᱮ ᱥᱟᱭ ᱥᱟᱭ ᱦᱤᱛᱞᱟᱹᱭ ᱡᱚᱦᱟᱨ ᱛᱟᱦᱮᱱ ᱠᱟᱱᱟ᱾ ᱛᱮᱦᱮᱧ ᱫᱚ ᱢᱤᱫᱴᱮᱱ ᱡᱟᱱᱠᱟᱨᱤ ᱵᱷᱤᱰᱤᱭᱳ ᱠᱚᱨᱟᱣ ᱦᱩᱭᱩᱜ ᱞᱟᱹᱜᱤᱫ᱾ ᱫᱷᱚᱨᱢᱚᱛᱚᱞᱟ ᱠᱷᱚᱱ ᱡᱟᱦᱟᱸ ᱵᱟᱱᱫᱚᱣᱟᱱ ᱵᱟᱥ ᱠᱚ ᱪᱟᱞᱟᱜᱼᱟ, ᱚᱱᱟ ᱱᱤᱭᱮ ᱢᱤᱫᱴᱮᱱ ᱥᱚᱨᱴ ᱵᱷᱤᱰᱤᱭᱳ ᱠᱚᱨᱟᱣ ᱦᱩᱭᱩᱜ ᱞᱟᱹᱜᱤᱫ᱾ ᱴᱷᱤᱠ ᱜᱮᱭᱟ, ᱛᱟᱦᱚᱞᱮ ᱢᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱜᱟᱛᱮ ᱠᱚ ᱧᱮᱞᱤᱧ ᱠᱟᱱᱟ, ᱱᱤᱛᱚᱜ ᱫᱚ ᱨᱟᱥᱛᱟ ᱨᱟᱥᱛᱟ ᱛᱮᱧ ᱛᱟᱲᱟᱢ ᱟᱠᱟᱫᱟ᱾ ᱱᱚᱸᱰᱮ ᱠᱷᱚᱡ ᱢᱚᱴᱟᱢᱩᱴᱤ ᱥᱴᱮᱥᱚᱱ ᱥᱟᱶᱛᱮ 5 ᱢᱤᱱᱤᱴ ᱞᱟᱜᱟᱜᱼᱟ᱾ ᱤᱧ ᱛᱟᱲᱟᱢ ᱟᱠᱟᱫᱟ᱾ ᱧᱮᱞ ᱫᱟᱯᱮ ᱚᱱᱟ ᱠᱚᱨᱮ ᱯᱟᱥᱟᱯᱟᱥᱤ ᱫᱚᱠᱟᱱ ᱠᱚ ᱢᱮᱱᱟᱜᱼᱟ᱾ ᱴᱷᱤᱠ ᱜᱮᱭᱟ, ᱢᱟ ᱜᱟᱛᱮ ᱠᱚ, ᱥᱴᱮᱥᱚᱱ ᱦᱮᱡ ᱠᱟᱛᱮ ᱵᱞᱚᱜ ᱵᱚᱱ ᱠᱚᱱᱴᱤᱱᱤᱭᱩᱭᱟ᱾ ᱢᱟ ᱜᱟᱛᱮ ᱠᱚ, ᱥᱴᱮᱥᱚᱱ ᱤᱧ ᱥᱮᱴᱮᱨ ᱟᱠᱟᱫᱟ᱾ ᱴᱤᱠᱤᱴ ᱤᱧ ᱠᱟᱴᱟᱣ ᱟᱠᱟᱫᱟ, 5 ᱢᱤᱱᱤᱴ ᱯᱚᱨᱮ ᱜᱮ ᱴᱨᱮᱱ ᱢᱮᱱᱟᱜᱼᱟ᱾ ᱚᱸᱰᱮ ᱠᱷᱚᱡ ᱱᱤᱭᱩ ᱜᱚᱲᱤᱭᱟᱧ ᱪᱟᱞᱟᱜᱼᱟ᱾ ᱜᱟᱛᱮ ᱠᱚ, ᱱᱤᱭᱩ ᱜᱚᱲᱤᱭᱟ ᱪᱟᱞᱟᱣ ᱠᱟᱛᱮ ᱱᱚᱜᱼᱚᱭ ᱜᱟᱛᱮ ᱠᱚ, ᱱᱤᱛᱚᱜ ᱫᱚ ᱫᱷᱚᱨᱢᱚᱛᱚᱞᱟ ᱵᱟᱥ ᱥᱴᱮᱱᱰ ᱞᱮᱸᱜᱟ ᱯᱟᱦᱴᱟ ᱡᱟᱦᱟᱸ ᱥᱚᱦᱤᱫ ᱢᱤᱱᱟᱨ ᱢᱮᱱᱟᱜᱼᱟ, ᱚᱸᱰᱮ ᱜᱤᱧ ᱫᱩᱲᱩᱵ ᱟᱠᱟᱱᱟ᱾ ᱚᱸᱰᱮ ᱜᱮᱞᱤᱧ ᱫᱩᱲᱩᱵ ᱡᱤᱨᱟᱹᱜ ᱠᱟᱱᱟ᱾ ᱱᱚᱸᱰᱮ ᱫᱚ ᱦᱩᱭᱩᱜ ᱠᱟᱱᱟ ᱟᱹᱰᱤ ᱯᱚᱨᱤᱥᱠᱟᱨ ᱯᱚᱨᱤᱪᱷᱚᱱᱱᱚ ᱡᱟᱭᱜᱟ᱾ ᱱᱮᱛᱟᱨ ᱵᱚᱨᱥᱟ ᱠᱟᱞ ᱠᱷᱟᱹᱛᱤᱨ ᱱᱚᱸᱰᱮ ᱫᱚ ᱱᱚᱜᱼᱚᱭ ᱜᱷᱟᱥ ᱛᱮ ᱯᱮᱨᱮᱡ ᱟᱠᱟᱱᱟ, ᱫᱟᱜ ᱠᱚ ᱠᱟᱹᱴᱤᱡ ᱠᱟᱹᱴᱤᱡ ᱢᱮᱱᱟᱜ ᱜᱮᱭᱟ ᱱᱤᱭᱟᱹ ᱠᱚᱨᱮ᱾ ᱛᱚᱵᱮ ᱨᱟᱵᱟᱝ ᱫᱤᱱ ᱯᱮ ᱦᱮᱡ ᱞᱮᱱᱠᱷᱟᱱ ᱱᱚᱸᱰᱮ ᱫᱚ ᱟᱹᱰᱤ ᱪᱮᱦᱨᱟ ᱯᱚᱨᱤᱵᱮᱥ ᱛᱟᱦᱮᱱᱟ, ᱪᱮᱫᱟᱜ ᱥᱮ ᱱᱤᱭᱟᱹ ᱜᱷᱟᱥ ᱦᱚᱸᱠᱚ ᱜᱮᱫᱟ ᱩᱱᱫᱚ᱾ ᱱᱤᱭᱟᱹ ᱠᱚᱨᱮ ᱟᱹᱰᱤ ᱦᱚᱲ ᱠᱚ ᱦᱤᱡᱩᱜᱼᱟ, ᱟᱹᱰᱤ ᱦᱚᱲ ᱱᱚᱸᱰᱮ ᱠᱚ ᱫᱩᱲᱩᱵ ᱡᱤᱨᱟᱹᱜᱼᱟ᱾ ᱛᱟᱨᱯᱚᱨᱮ ᱵᱟᱥ ᱠᱚ ᱴᱟᱭᱤᱢ ᱦᱩᱭ ᱞᱮᱱᱠᱷᱟᱡ ᱠᱚ ᱪᱟᱞᱟᱜᱼᱟ᱾ ᱟᱫᱚ ᱱᱚᱸᱰᱮᱱᱟᱜ ᱯᱚᱨᱤᱵᱮᱥ ᱟᱹᱰᱤ ᱪᱮᱦᱨᱟ ᱜᱮ, ᱟᱹᱰᱤ ᱪᱮᱦᱨᱟ᱾ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱜᱷᱟᱥ ᱛᱮ ᱯᱮᱨᱮᱡ ᱟᱠᱟᱱᱟ᱾ ᱟᱨ ᱨᱟᱵᱟᱝ ᱫᱤᱱ ᱦᱮᱡ ᱞᱮᱱᱠᱷᱟᱡ ᱫᱚ, ᱦᱮᱸ, ᱜᱷᱟᱥ ᱠᱚ ᱜᱮᱫ ᱥᱟᱯᱷᱟ ᱠᱟᱜᱼᱟ ᱛᱚ, ᱢᱟᱱᱮ ᱜᱚᱰᱟ ᱯᱚᱨᱤᱥᱠᱟᱨ ᱜᱮ ᱛᱟᱦᱮᱱᱟ ᱩᱱᱫᱚ᱾ ᱱᱚᱜᱼᱚᱭ ᱯᱮ ᱧᱮᱞ ᱞᱮᱫ ᱜᱮᱭᱟ, ᱱᱚᱸᱰᱮᱧ ᱫᱩᱲᱩᱵ ᱡᱤᱨᱟᱹᱜ ᱠᱟᱱᱟ᱾ ᱱᱚᱸᱰᱮ ᱫᱩᱲᱩᱵ ᱡᱤᱨᱟᱹᱣ ᱠᱟᱛᱮ ᱱᱚᱜᱼᱚᱭ ᱟᱫᱚ ᱯᱮ ᱧᱮᱞᱮᱫ ᱜᱮᱭᱟ, ᱩᱱᱤ ᱫᱚ ᱦᱩᱭᱩᱜ ᱠᱟᱱᱟ ᱥᱚᱦᱤᱫ ᱢᱤᱱᱟᱨ᱾ ᱡᱟᱦᱟᱸᱭ ᱠᱚ ᱡᱩᱫᱤ ᱡᱟᱦᱟᱸ ᱛᱤᱥ ᱱᱚᱸᱰᱮ ᱵᱟᱯᱮ ᱵᱩᱡᱽ ᱫᱟᱲᱮᱭᱟᱜᱼᱟ, ᱚᱱᱟ ᱫᱷᱚᱨᱢᱚᱛᱚᱞᱟ ᱨᱮ ᱟᱬᱜᱚ ᱠᱟᱛᱮᱫ, ᱛᱟᱦᱚᱞᱮ ᱚᱱᱮ ᱥᱚᱦᱤᱫ ᱢᱤᱱᱟᱨ, ᱱᱚᱜᱼᱚᱭ ᱡᱟᱦᱟᱸ ᱧᱮᱞᱚᱜ ᱠᱟᱱ ᱴᱟᱣᱟᱨ ᱞᱮᱠᱟ, ᱩᱱᱤ ᱯᱮ ᱠᱚᱭᱚᱜ ᱞᱮᱠᱷᱟᱡ ᱜᱮ ᱵᱟᱯᱮ ᱟᱫᱚᱜᱼᱟ᱾ ᱢᱟᱱᱮ ᱟᱹᱰᱤ ᱢᱟᱨᱟᱝ ᱴᱟᱣᱟᱨ ᱥᱮ ᱱᱤᱭᱟᱹ ᱫᱚ, ᱢᱟᱱᱮ ᱚᱱᱟ ᱨᱳᱰ ᱯᱟᱥᱟᱯᱟᱥᱤ ᱥᱟᱭᱤᱰ ᱠᱚ ᱠᱷᱚᱱ ᱫᱚ ᱧᱮᱞᱚᱜᱼᱟ ᱱᱤᱭᱟᱹ ᱫᱚ᱾ ᱢᱟᱱᱮ ᱯᱮ ᱵᱩᱡᱽ ᱫᱟᱲᱮᱭᱟᱜᱼᱟ ᱡᱮ ᱱᱤᱭᱟᱹ ᱫᱚ ᱫᱷᱚᱨᱢᱚᱛᱚᱞᱟ ᱥᱩᱨ ᱨᱮ ᱠᱟᱱᱟ, ᱚᱸᱰᱮ ᱫᱷᱚᱨᱢᱚᱛᱚᱞᱟ ᱠᱟᱱᱟ᱾ ᱱᱚᱜᱼᱚᱭ ᱯᱮ ᱧᱮᱞ ᱮᱫᱟ ᱟᱹᱰᱤ ᱢᱟᱨᱟᱝ, ᱚᱱᱮ ᱠᱚᱨᱮ ᱟᱹᱰᱤ ᱡᱳᱨ ᱦᱚᱲ ᱠᱚ ᱦᱤᱡᱩᱜᱼᱟ ᱛᱚ, ᱚᱱᱮ ᱠᱚᱨᱮ ᱯᱷᱳᱴᱳ ᱠᱚᱠᱚ ᱛᱩᱞᱟᱹᱣ ᱵᱟᱲᱟᱜ ᱠᱟᱱᱟ᱾ ᱩᱱᱠᱩ ᱯᱮ ᱧᱮᱞᱮᱫ ᱠᱚᱣᱟ ᱱᱤᱭᱟᱹ ᱠᱚᱨᱮ᱾ ᱚᱱᱮ ᱴᱟᱣᱟᱨ ᱜᱚᱴᱟ ᱪᱟᱨᱤᱯᱟᱥ ᱠᱷᱚᱡ ᱜᱮ, ᱚᱱᱟ ᱥᱩᱨ ᱥᱩᱯᱩᱨ ᱠᱷᱚᱡ ᱫᱚ ᱧᱮᱞᱚᱜᱼᱟ᱾ ᱱᱤᱛ ᱫᱚ ᱜᱟᱛᱮ ᱠᱚ ᱪᱟᱞᱟᱜ ᱤᱧ ᱵᱟᱥ ᱥᱴᱮᱱᱰ᱾ ᱩᱭ ᱯᱮ ᱧᱮᱞᱮ ᱠᱟᱱᱟ, ᱱᱩᱭ ᱫᱚ ᱦᱩᱭᱩᱜ ᱠᱟᱱᱟ ᱵᱷᱟᱭ ᱜᱮ ᱦᱩᱭᱩᱜᱼᱟᱭ᱾ ᱱᱩᱭ ᱫᱚ ᱛᱩᱯᱷᱟᱱ ᱵᱟᱥᱮ ᱪᱟᱞᱟᱣᱟ ᱚᱱᱟ ᱱᱟᱭᱤᱴ ᱨᱮ, ᱠᱳᱞᱠᱟᱛᱟ ᱴᱩ ᱡᱟᱦᱟᱸ ᱵᱟᱱᱫᱷᱣᱟᱱ ᱪᱟᱞᱟᱜᱼᱟ, ᱵᱟᱱᱫᱷᱣᱟᱱ ᱠᱷᱚᱡ ᱦᱚᱞᱩᱫ ᱠᱟᱱᱟᱞᱤ, ᱚᱱᱟ ᱜᱟᱹᱰᱤ ᱨᱮᱱ ᱰᱨᱟᱭᱵᱷᱟᱨ ᱠᱟᱱᱟᱭ, ᱯᱮ ᱧᱮᱞ ᱫᱟᱲᱮᱭᱟᱭ ᱠᱟᱱ ᱜᱮᱭᱟ᱾ ᱟᱨ ᱵᱮᱥᱤ ᱠᱟᱭᱛᱮ ᱨᱟᱱᱤᱵᱟᱸᱫᱷ ᱚᱱᱟ ᱠᱚᱨᱮᱱ ᱥᱟᱭᱤᱰ ᱥᱩᱯᱩᱨ ᱨᱮᱱ ᱜᱟᱛᱮ ᱠᱚ ᱜᱤᱫᱽᱨᱟᱹ ᱫᱚ ᱯᱨᱟᱭ ᱯᱮ ᱩᱨᱩᱢᱮᱭᱟ ᱱᱩᱭ ᱫᱚ, ᱯᱮ ᱧᱮᱞ ᱵᱟᱲᱟ ᱟᱠᱟᱫᱮ ᱜᱮᱭᱟ᱾ ᱵᱚᱞ ᱦᱚᱸ ᱫᱚᱢᱮ ᱠᱷᱮᱞ ᱛᱟᱦᱮᱸᱫ ᱞᱟᱦᱟ ᱛᱮᱫᱚ, ᱱᱮᱛᱟᱨ ᱫᱚ ᱱᱚᱜᱼᱚᱭ᱾ ᱱᱚᱜᱼᱚᱭ ᱜᱟᱛᱮ, ᱱᱤᱭᱟᱹ ᱫᱚ ᱦᱩᱭᱩᱜ ᱠᱟᱱᱟ ᱰᱮ ᱥᱟᱨᱵᱷᱤᱥ, ᱰᱮ ᱨᱮ ᱟᱲᱟᱜᱟᱭ ᱱᱤᱭᱟᱹᱴᱟᱜ ᱛᱩᱯᱷᱟᱱ ᱫᱚ᱾ ᱱᱚᱸᱰᱮ ᱠᱳᱞᱠᱟᱛᱟ ᱴᱟᱭᱤᱢ ᱦᱩᱭᱩᱜ ᱠᱟᱱᱟ 3ᱴᱟ 25 ᱨᱮ ᱱᱤᱭᱟᱹ ᱫᱚ᱾ ᱱᱚᱜᱼᱚᱭ ᱡᱟᱦᱟᱸ ᱛᱤᱥ ᱡᱩᱫᱤ ᱯᱮ ᱦᱤᱡᱩᱜᱼᱟ, ᱩᱱᱤ ᱛᱩᱯᱷᱟᱱ ᱵᱟᱥ ᱠᱳᱞᱠᱟᱛᱟ ᱦᱚᱞᱩᱫ ᱠᱟᱱᱟᱞᱤ ᱪᱟᱞᱟᱜᱼᱟ, ᱞᱮᱠᱟᱛᱮ ᱵᱟᱱᱫᱷᱣᱟᱱ ᱮᱠᱵᱟᱨᱮ᱾ ᱟᱨ ᱱᱚᱜᱼᱚᱭ ᱠᱟᱛᱮ ᱤᱧ ᱛᱤᱸᱜᱩ ᱠᱟᱱᱟ ᱚᱱᱮ ᱮᱴᱟᱜ ᱜᱟᱹᱰᱤ ᱥᱩᱨ ᱨᱮ᱾ ᱚᱸᱰᱮ ᱜᱮ ᱟᱵᱚ ᱠᱷᱟᱛᱲᱟ ᱵᱟᱱᱫᱷᱣᱟᱱ ᱵᱟᱥ ᱠᱚᱫᱚ ᱛᱟᱦᱮᱱᱟ ᱱᱚᱸᱰᱮ᱾ ᱱᱚᱜᱼᱚᱭ ᱱᱤᱭᱟᱹ ᱠᱚᱨᱮ ᱜᱮ᱾ ᱱᱚᱜᱼᱚᱭ ᱯᱮ ᱧᱮᱞ ᱮᱫᱟ, ᱜᱟᱹᱰᱤ ᱧᱮᱞᱚᱜ ᱠᱟᱱᱟ᱾ ᱚᱱᱟᱜᱮ ᱜᱟᱛᱮ ᱥᱩᱨ ᱥᱩᱯᱩᱨ, ᱥᱩᱨ ᱥᱮᱫ ᱪᱟᱞᱟᱣ ᱠᱟᱛᱮ ᱚᱱᱟ ᱜᱟᱹᱰᱤ ᱨᱮᱱᱟᱜ ᱧᱩᱛᱩᱢᱤᱧ ᱩᱫᱩᱜ ᱟᱯᱮ ᱠᱟᱱᱟ᱾ ᱱᱚᱣᱟ ᱜᱟᱹᱰᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱳᱱᱟᱞᱤᱥᱟ ᱨᱟᱝᱜᱟᱢᱟᱴᱤ᱾ ᱱᱚᱜᱼᱚᱭ ᱯᱮ ᱧᱮᱞ ᱮᱫᱟ, ᱵᱷᱟᱜᱮ ᱴᱷᱤᱠ ᱧᱮᱞ ᱫᱚᱦᱚ ᱠᱟᱜ ᱯᱮ ᱱᱤᱭᱟᱹ᱾ ᱱᱚᱜᱼᱚᱭ ᱯᱮ ᱧᱮᱞᱮᱫ ᱜᱮᱭᱟ, ᱚᱱᱮ ᱠᱚᱨᱮ ᱜᱮ ᱟᱵᱚ ᱚᱱᱛᱮ ᱠᱷᱟᱛᱲᱟ, ᱵᱟᱱᱫᱷᱣᱟᱱ, ᱢᱟᱱᱵᱟᱡᱟᱨ ᱵᱟᱥ ᱠᱚ ᱛᱟᱦᱮᱱᱟ᱾ ᱱᱚᱜᱼᱚᱭ ᱛᱟᱠᱚ ᱴᱤᱠᱤᱴ ᱠᱟᱣᱩᱱᱴᱟᱨ, ᱚᱸᱰᱮ ᱠᱚ ᱫᱩᱲᱩᱵ ᱠᱟᱱ ᱠᱟᱠᱟ ᱛᱟᱠᱚ ᱴᱤᱠᱤᱴ ᱠᱚ ᱠᱟᱴᱟᱣ ᱮᱫᱟ᱾ ᱱᱚᱜᱼᱚᱭ ᱚᱸᱰᱮ ᱠᱟᱣᱩᱱᱴᱟᱨ, ᱵᱟᱥ ᱚᱱᱟ ᱥᱩᱨ ᱨᱮᱜᱮ, ᱚᱱᱠᱟ ᱯᱨᱚᱛᱛᱮᱠᱴᱤ ᱵᱟᱥ ᱥᱩᱨ ᱨᱮᱜᱮ ᱚᱸᱰᱮ ᱠᱟᱣᱩᱱᱴᱟᱨ ᱛᱟᱦᱮᱱᱟ᱾ ᱱᱚᱜᱼᱚᱭ ᱱᱤᱛᱚᱜ ᱫᱚ ᱟᱨᱦᱚᱸ ᱮᱴᱟᱜ ᱵᱟᱥ ᱵᱚᱱ ᱧᱮᱞᱟ᱾ ᱩᱱᱤ ᱫᱚ ᱵᱟᱱᱫᱷᱣᱟᱱ ᱠᱳᱞᱠᱟᱛᱟ ᱵᱟᱥ, ᱡᱷᱤᱞᱤᱢᱤᱞᱤ ᱨᱟᱱᱤᱵᱟᱸᱫᱷ ᱞᱮᱠᱟᱛᱮ ᱪᱟᱞᱟᱜᱼᱟ᱾ ADR gold ᱱᱤᱭᱟᱹ ᱵᱟᱥ ᱨᱮᱱᱟᱜ ᱧᱩᱛᱩᱢ ᱫᱚ᱾ ᱱᱚᱜᱼᱚᱭ ᱯᱮ ᱧᱮᱞᱟᱜ ᱠᱟᱱ ᱜᱮᱭᱟ᱾ ᱱᱤᱭᱟᱹ ᱨᱮᱱᱟᱜ ᱴᱟᱭᱤᱢ ᱫᱚ ᱦᱩᱭᱩᱜ ᱠᱟᱱᱟ 9:30 ᱨᱮ ᱱᱚᱰᱮ ᱠᱳᱞᱠᱟᱛᱟ ᱫᱷᱚᱨᱢᱚᱛᱚᱞᱟ ᱨᱮ᱾ ᱢᱚᱴᱟᱢᱩᱴᱤ ᱵᱟᱱᱫᱷᱣᱟᱱ ᱴᱷᱮᱥᱟᱜᱼᱟ ᱳᱭ 6:30ᱴᱟ ᱥᱮᱫ ᱯᱨᱟᱭ᱾ ᱟᱫᱚ ᱢᱟᱞ ᱠᱚ ᱠᱚ ᱤᱫᱤᱭᱟ ᱛᱚ, ᱚᱠᱟ ᱫᱤᱱ ᱞᱮᱴ ᱦᱚᱸ ᱞᱮᱴᱚᱜ ᱜᱮᱭᱟ, ᱯᱨᱟᱭ 5ᱴᱟ, 5:30ᱴᱟ, 6ᱴᱟ ᱚᱱᱠᱟ᱾ ᱢᱟᱱᱮ ᱚᱠᱟ ᱫᱤᱱ ᱚᱠᱟ ᱞᱮᱠᱟ, ᱢᱟᱞ ᱡᱮᱢᱚᱱ ᱠᱚ ᱤᱫᱤᱭᱟ ᱱᱚᱰᱮ ᱠᱷᱚᱡ ᱞᱳᱰᱚᱜᱼᱟ, ᱛᱟᱨ ᱢᱚᱛᱚᱱ ᱚᱱᱠᱟ ᱯᱳᱣᱪᱷᱟᱜᱼᱟ᱾ ᱩᱱᱤ ᱠᱚ ᱯᱮ ᱧᱮᱞ ᱮᱫᱟ, ᱱᱤᱭᱟᱹ ᱫᱚ ᱡᱷᱚᱛᱚ ᱚᱱᱟ ᱵᱟᱱᱫᱷᱣᱟᱱ ᱞᱟᱭᱤᱱᱟᱜ ᱜᱟᱹᱰᱤ ᱠᱟᱱᱟ᱾ ᱚᱸᱰᱮ ᱩᱱᱤ ᱠᱚ ᱯᱚᱨ ᱯᱚᱨ ᱱᱚᱰᱮ ᱛᱤᱸᱜᱩ ᱛᱟᱦᱮᱱᱟ᱾ ᱚᱱᱟ ᱠᱟᱣᱩᱱᱴᱟᱨ ᱫᱚ ᱦᱩᱭᱩᱜ ᱠᱟᱱᱟ ᱚᱱᱮ ᱥᱚᱦᱤᱫ ᱢᱤᱱᱟᱨ ᱠᱷᱚᱡ ᱱᱤᱭᱟᱹ ᱵᱟᱨ ᱡᱚᱡᱚᱢ ᱯᱟᱦᱴᱟ, ᱚᱱᱮ ᱵᱟᱲᱮ ᱫᱟᱨᱮ ᱥᱩᱨ ᱨᱮᱜᱮ ᱠᱟᱣᱩᱱᱴᱟᱨ ᱢᱮᱱᱟᱜᱼᱟ ᱱᱚᱣᱟ ᱜᱟᱹᱰᱤ ᱠᱚᱨᱮᱱᱟᱜ᱾ ᱟᱨ ᱚᱸᱰᱮ ᱴᱟᱭᱤᱢ ᱢᱚᱴᱟᱢᱩᱴᱤ 4ᱴᱟ 5ᱴᱟ ᱵᱟᱡᱟᱣ ᱞᱮᱱᱠᱷᱟᱱ ᱚᱱᱠᱟ ᱠᱟᱣᱩᱱᱴᱟᱨ ᱠᱚ ᱵᱟᱹᱭᱥᱟᱹᱣ ᱠᱟᱜᱼᱟ ᱱᱤᱭᱟᱹ ᱠᱚᱨᱮ, ᱵᱟᱥ ᱥᱟᱢᱟᱝ ᱥᱟᱢᱟᱝ ᱨᱮᱜᱮ᱾ ᱡᱟᱦᱟᱸᱭ ᱠᱚ ᱜᱟᱛᱮ ᱠᱚ ᱡᱟᱦᱟᱸ ᱛᱤᱥ ᱯᱮ ᱦᱤᱡᱩᱜᱼᱟ, ᱱᱚᱜᱼᱚᱭ ᱯᱮ ᱧᱮᱞᱮᱫ ᱜᱮᱭᱟ ᱛᱚ, ᱱᱤᱭᱟᱹᱴᱟᱜ ᱫᱚ ᱛᱩᱯᱷᱟᱱ ᱵᱟᱥ ᱠᱟᱱᱟ, ᱵᱟᱱᱫᱷᱣᱟᱱ ᱪᱟᱞᱟᱜᱼᱟ, ᱡᱟᱢᱛᱩᱲᱤᱭᱟᱹ, ᱢᱩᱠᱩᱴᱢᱩᱱᱤᱯᱩᱨ ᱞᱮᱠᱟᱛᱮ, ᱞᱚᱠᱠᱷᱤ ᱥᱟᱜᱚᱨ, ᱥᱤᱢᱞᱟᱯᱟᱞ ᱞᱮᱠᱟᱛᱮ᱾ ᱱᱚᱜᱼᱚᱭ ᱯᱮ ᱧᱮᱞ ᱮᱫᱟ, ᱱᱤᱭᱟᱹ ᱠᱚᱨᱮ ᱜᱮ ᱟᱵᱚ ᱚᱱᱛᱮ ᱵᱟᱱᱫᱷᱣᱟᱱ ᱵᱟᱥ ᱫᱚ ᱛᱟᱦᱮᱱᱟ᱾ ᱩᱱᱤᱴᱟᱜ ᱜᱟᱹᱰᱤ ᱫᱚ ᱦᱩᱭᱩᱜ ᱠᱟᱱᱟ ᱨᱚᱠᱮᱴ᱾ ᱡᱷᱤᱞᱤᱢᱤᱞᱤ ᱠᱳᱞᱠᱟᱛᱟ, ᱱᱤᱭᱟᱹ ᱫᱚ ᱨᱟᱱᱤᱵᱟᱸᱫᱷ ᱞᱮᱠᱟᱛᱮ ᱪᱟᱞᱟᱜᱼᱟ, ᱠᱷᱟᱛᱲᱟ ᱞᱮᱠᱟᱛᱮ᱾ ᱵᱷᱟᱞᱮ ᱴᱷᱤᱠ ᱧᱮᱞ ᱯᱮ, ᱨᱚᱠᱮᱴ ᱱᱤᱭᱟᱹ ᱜᱟᱹᱰᱤ ᱨᱮᱱᱟᱜ ᱧᱩᱛᱩᱢ ᱫᱚ᱾ ᱚᱸᱰᱮ ᱴᱤᱠᱤᱴ ᱠᱟᱣᱩᱱᱴᱟᱨ, ᱱᱩᱠᱩ ᱫᱚ ᱚᱸᱰᱮ ᱥᱟᱢᱟᱝ ᱨᱮᱜᱮ ᱚᱱᱠᱟ ᱡᱚᱛᱚ ᱦᱚᱲ ᱜᱮ ᱠᱟᱣᱩᱱᱴᱟᱨ ᱠᱚ ᱵᱟᱹᱭᱥᱟᱹᱣ ᱠᱟᱜᱼᱟ ᱴᱤᱠᱤᱴ ᱠᱟᱴᱟᱣ ᱞᱟᱹᱜᱤᱫ᱾ ᱱᱚᱜᱼᱚᱭ ᱜᱟᱛᱮ ᱠᱚ, ᱱᱤᱛ ᱫᱚ ᱥᱤᱭᱟᱞᱫᱚᱦᱚ ᱴᱮᱥᱚᱱ ᱥᱩᱨ ᱨᱮᱧ ᱫᱩᱲᱩᱵ ᱠᱟᱱᱟ, ᱠᱟᱹᱴᱤᱡ ᱤᱧ ᱡᱤᱨᱟᱹᱜ ᱠᱟᱱᱟ᱾ ᱩᱫᱽᱜᱟᱹᱨ ᱫᱚᱢᱮ, ᱯᱨᱚᱪᱩᱨ ᱜᱚᱨᱚᱢ ᱛᱚ, ᱫᱚᱢᱮ ᱥᱤᱛᱩᱝ ᱠᱟᱫᱟᱭ᱾ ᱛᱟᱦᱞᱮ ᱱᱚᱸᱰᱮᱧ ᱡᱤᱨᱟᱹᱜ ᱠᱟᱱᱟ ᱠᱟᱹᱴᱤᱡ, ᱡᱤᱨᱟᱹᱣ ᱠᱟᱛᱮᱫ ᱯᱞᱟᱴᱯᱷᱚᱨᱢ ᱵᱷᱤᱛᱤᱨ ᱥᱮᱫ ᱤᱧ ᱪᱟᱞᱟᱜᱼᱟ, ᱚᱱᱛᱮ ᱴᱤᱠᱤᱴ ᱠᱚ ᱠᱟᱴᱟᱣᱟ᱾ ᱚᱸᱰᱮ ᱯᱨᱚᱪᱩᱨ ᱵᱷᱤᱲᱚᱜᱼᱟ ᱱᱚᱸᱰᱮ ᱥᱤᱭᱟᱞᱫᱚᱦ ᱴᱮᱥᱚᱱ, ᱱᱤᱭᱟᱹ ᱫᱚ ᱰᱟᱭᱢᱚᱱᱰ ᱥᱮᱫ ᱪᱟᱞᱟᱜᱼᱟ, ᱞᱚᱠᱠᱷᱤᱠᱟᱱᱛᱚᱯᱩᱨ ᱥᱮᱫ ᱚᱱᱛᱮ᱾ ᱱᱚᱛᱮᱱᱟᱜ ᱡᱚᱝᱥᱚᱱ, ᱢᱮᱱ ᱡᱚᱝᱥᱚᱱ ᱠᱟᱱᱟ ᱥᱤᱭᱟᱞᱫᱚᱦ᱾ ᱚᱱᱟ ᱥᱟᱢᱟᱝ ᱨᱮᱜᱮ ᱚᱸᱰᱮ ᱯᱟᱨᱠᱤᱝ ᱞᱮᱠᱟ ᱢᱮᱱᱟᱜᱼᱟ ᱠᱟᱹᱴᱤᱡ᱾ ᱱᱚᱸᱰᱮᱱᱟᱜ ᱯᱚᱨᱤᱵᱮᱥ ᱦᱚᱸ ᱟᱹᱰᱤ ᱪᱮᱦᱨᱟ, ᱚᱱᱟᱛᱮ ᱱᱚᱸᱰᱮᱧ ᱫᱩᱲᱩᱵ ᱡᱤᱨᱟᱹᱜ ᱠᱟᱱᱟ ᱠᱟᱹᱴᱤᱡ᱾ ᱱᱚᱸᱰᱮ ᱟᱹᱰᱤ ᱦᱚᱲ ᱠᱚ ᱫᱩᱲᱩᱵ ᱠᱟᱱᱟ ᱯᱟᱥᱟᱯᱟᱥᱤ᱾ ᱱᱚᱜᱼᱚᱭ ᱠᱟᱛᱮ ᱱᱤᱛ ᱫᱚ ᱴᱤᱠᱤᱴ ᱠᱟᱴᱟᱣ ᱠᱟᱛᱮ ᱴᱨᱮᱱ ᱨᱮᱧ ᱫᱮᱡ ᱟᱠᱟᱱᱟ, ᱨᱩᱣᱟᱹᱲ ᱠᱟᱹᱱᱟᱹᱧ ᱟᱫᱚ᱾ ᱢᱚᱴᱟᱢᱩᱴᱤ ᱯᱟᱸᱪ ᱪᱷᱚᱴᱤ ᱥᱴᱮᱥᱚᱱ ᱯᱚᱨᱮ ᱜᱤᱧ ᱟᱬᱜᱚᱱᱟ ᱦᱟᱸᱜ ᱜᱚᱲᱤᱭᱟ ᱨᱮ᱾ ᱱᱚᱜᱼᱚᱭ ᱯᱮ ᱧᱮᱞ ᱮᱫᱟ, ᱚᱱᱮ ᱠᱚᱨᱮ ᱠᱚ ᱛᱟᱲᱟᱢ ᱟᱠᱟᱫᱟ ᱱᱤᱝᱠᱟᱹᱛᱮ᱾ ᱱᱚᱜᱼᱚᱭ ᱢᱚᱴᱟᱢᱩᱴᱤ 2 ᱢᱤᱱᱤᱴ ᱯᱚᱨᱮ ᱜᱮ ᱴᱨᱮᱱᱮ ᱟᱲᱟᱜᱟ᱾ ᱱᱚᱜᱼᱚᱭ ᱠᱚ ᱦᱚᱲ ᱠᱚ ᱫᱮᱡᱚᱜ ᱠᱟᱱᱟ, ᱟᱬᱜᱚᱱ ᱠᱟᱱᱟ ᱠᱚ ᱮᱴᱟᱜ ᱠᱚ ᱴᱨᱮᱱ ᱠᱷᱚᱡ᱾ ᱛᱮᱦᱮᱧ ᱫᱚ ᱠᱟᱹᱴᱤᱡ ᱯᱷᱟᱸᱠᱟ ᱯᱷᱟᱸᱠᱟ ᱧᱚᱜ ᱜᱮᱭᱟ, ᱵᱟᱠᱷᱟᱡ ᱫᱚ ᱯᱨᱚᱪᱩᱨ ᱵᱷᱤᱲᱚᱜᱼᱟ ᱱᱤᱭᱟᱹ ᱴᱟᱭᱤᱢ ᱨᱮᱫᱚ ᱴᱨᱮᱱ ᱠᱚ᱾ ᱴᱷᱤᱠ ᱜᱮᱭᱟ, ᱢᱟ ᱜᱟᱛᱮ ᱠᱚ, ᱛᱟᱦᱚᱞᱮ᱾